ᱦᱮᱞᱳ ᱜᱟᱛᱮ ᱠᱚ, ᱛᱮᱦᱮᱧ ᱫᱚ ᱱᱚᱰᱮ ᱢᱤᱫᱴᱟᱝ ᱯᱷᱩᱴᱵᱚᱞ ᱴᱩᱨᱱᱟᱢᱮᱱᱴ ᱤᱧ ᱦᱮᱡ ᱟᱠᱟᱱᱟ᱾ ᱟᱨ ᱱᱚᱣᱟ ᱥᱴᱮᱰᱤᱭᱟᱢ ᱨᱮᱱᱟᱜ ᱧᱩᱛᱩᱢ ᱦᱩᱭᱩᱜ ᱠᱟᱱᱟ ᱢᱟᱱᱵᱷᱩᱢ ᱥᱴᱮᱰᱤᱭᱟᱢ᱾ ᱛᱮᱦᱮᱧ ᱢᱤᱫᱴᱟᱝ ᱵᱷᱟᱜᱮ ᱵᱟᱨᱭᱟ ᱴᱤᱢᱟᱜ ᱴᱩᱨᱱᱟᱢᱮᱱᱴ ᱢᱮᱱᱟᱜᱼᱟ᱾ ᱧᱮᱞ ᱛᱟᱵᱚᱱ ᱯᱮ, ᱛᱮᱦᱮᱧ ᱱᱚᱣᱟ ᱥᱴᱮᱰᱤᱭᱟᱢ ᱨᱮ ᱟᱹᱛᱷᱟᱹᱱ ᱧᱮᱧᱮᱞᱤᱭᱟᱹ ᱠᱚ ᱦᱮᱡ ᱟᱠᱟᱱᱟ᱾ ᱧᱮᱞ ᱛᱟᱵᱚᱱ ᱯᱮ, ᱮᱠᱫᱚᱢ ᱡᱚᱛᱚ ᱜᱮᱞᱟᱨᱤ ᱯᱮᱨᱮᱡ ᱢᱮᱱᱟᱜᱼᱟ᱾ ᱱᱚᱣᱟ ᱧᱮᱞ ᱛᱟᱵᱚᱱ ᱯᱮ᱾ ᱟᱨ ᱱᱚᱣᱟ ᱠᱚᱨᱮ ᱵᱤᱞᱰᱤᱝ ᱧᱮᱞᱚᱜ ᱠᱟᱱᱟ, ᱚᱱᱛᱮ ᱥᱯᱳᱨᱴᱥ ᱯᱟᱨᱥᱚᱱ ᱠᱚᱣᱟᱜ ᱦᱳᱥᱴᱮᱞ ᱵᱤᱞᱰᱤᱝ᱾ ᱟᱨ ᱱᱚᱣᱟ ᱡᱟᱦᱟᱸ ᱵᱚᱱ ᱧᱮᱞ ᱧᱟᱢ ᱫᱟᱲᱮᱭᱟᱜ ᱠᱟᱱᱟ, ᱤᱱᱰᱳᱨ ᱥᱴᱮᱰᱤᱭᱟᱢ ᱠᱟᱱᱟ ᱱᱚᱣᱟ᱾ ᱢᱟᱱᱮ ᱱᱚᱣᱟ, ᱚᱱᱟ ᱛᱟᱞᱟ, ᱚᱱᱟ ᱵᱷᱤᱛᱤᱨ ᱨᱮ ᱟᱹᱰᱤ ᱞᱮᱠᱟᱱᱟᱜ ᱤᱵᱷᱮᱱᱴ ᱠᱚ ᱦᱩᱭᱩᱜᱼᱟ᱾ ᱟᱨ ᱠᱟᱹᱴᱤᱡ ᱛᱟᱭᱚᱢ ᱠᱷᱟᱱ ᱜᱮ ᱱᱚᱰᱮ ᱵᱚᱱ ᱧᱮᱞ ᱧᱟᱢᱟ ᱵᱟᱨᱭᱟ ᱮᱠᱫᱚᱢ ᱥᱴᱨᱚᱝ ᱴᱤᱢᱟᱜ ᱴᱩᱨᱱᱟᱢᱮᱱᱴ᱾ ᱧᱮᱞ ᱛᱟᱵᱚᱱ ᱯᱮ, ᱛᱤᱱᱟᱹᱜ ᱜᱟᱱ ᱵᱟᱭᱤᱠ ᱦᱮᱡ ᱠᱟᱱᱟ ᱱᱚᱛᱮ, ᱵᱟᱭᱤᱠ, ᱟᱹᱛᱷᱟᱹᱱ ᱵᱟᱭᱤᱠ, ᱮᱠᱫᱚᱢ ᱱᱚᱣᱟ ᱠᱷᱚᱱ ᱟᱹᱛᱷᱟᱹᱱ ᱵᱟᱭᱤᱠ ᱧᱮᱞᱚᱜ ᱠᱟᱱᱟ᱾ ᱧᱮᱞ ᱛᱟᱵᱚᱱ ᱯᱮ, ᱮᱠᱫᱚᱢ ᱦᱟᱱᱮ ᱮᱠᱫᱚᱢ ᱛᱤᱱᱟᱹᱜ ᱵᱟᱭᱤᱠ ᱠᱚ, ᱜᱟᱹᱰᱤ ᱠᱚ ᱧᱮᱞᱚᱜ ᱠᱟᱱᱟ, ᱵᱟᱭᱤᱠ ᱠᱚ᱾ ᱦᱮᱸ, ᱟᱨ ᱱᱚᱛᱮ ᱵᱚᱱ ᱧᱮᱞᱟ, ᱱᱚᱛᱮ ᱦᱚᱸ ᱟᱹᱛᱷᱟᱹᱱ ᱵᱟᱭᱤᱠ ᱠᱚ ᱫᱚᱦᱚ ᱟᱠᱟᱫᱟ, ᱱᱚᱜᱼᱚᱭ ᱵᱟᱭᱤᱠ᱾ ᱪᱚᱞᱚ, ᱱᱤᱛᱚᱜ ᱫᱚ ᱥᱴᱮᱰᱤᱭᱟᱢ ᱨᱮᱭᱟᱜ ᱜᱮᱞᱟᱨᱤ ᱥᱮᱫ ᱵᱚᱱ ᱪᱟᱞᱟᱣ ᱞᱮᱱ ᱜᱮ, ᱚᱸᱰᱮ ᱡᱟᱭᱜᱟ ᱧᱮᱞ ᱠᱟᱛᱮ ᱫᱩᱲᱩᱵ ᱦᱩᱭᱩᱜᱼᱟ᱾ ᱪᱚᱞᱚ ᱮᱱᱠᱷᱟᱱ᱾ ᱟᱨ ᱱᱚᱛᱮ ᱧᱮᱞ ᱛᱟᱵᱚᱱ ᱯᱮ, ᱱᱚᱛᱮ ᱦᱚᱸ ᱟᱹᱛᱷᱟᱹᱱ ᱧᱮᱧᱮᱞᱤᱭᱟᱹ ᱠᱚᱣᱟᱜ ᱵᱟᱭᱤᱠ ᱧᱮᱞᱚᱜ ᱠᱟᱱᱟ ᱱᱚᱜᱼᱚᱭ᱾ ᱪᱚᱞᱚ, ᱟᱨᱚ ᱠᱟᱹᱴᱤᱡ ᱜᱮᱞᱟᱨᱤ ᱥᱮᱫ ᱵᱚᱱ ᱪᱟᱞᱟᱣ ᱞᱮᱱ ᱜᱮ᱾ ᱱᱚᱣᱟ ᱵᱚᱱ ᱧᱮᱞ ᱫᱟᱲᱮᱭᱟᱜ ᱠᱟᱱᱟ, ᱜᱮᱞᱟᱨᱤ ᱮᱠᱫᱚᱢ ᱯᱮᱨᱮᱡ ᱠᱟᱱᱟ᱾ ᱧᱮᱧᱮᱞᱤᱭᱟᱹ ᱠᱚᱣᱟᱜ ᱟᱹᱰᱤ ᱟᱹᱛᱷᱟᱹᱱ ᱵᱷᱤᱲ ᱢᱮᱱᱟᱜᱼᱟ᱾ ᱱᱚᱜᱼᱚᱭ ᱱᱚᱣᱟᱴᱟᱜ ᱜᱮᱞᱟᱨᱤ, ᱱᱚᱜᱼᱚᱭ ᱱᱚᱣᱟᱴᱟᱜ ᱜᱮᱞᱟᱨᱤ ᱦᱚᱸ ᱯᱮᱨᱮᱡ ᱠᱟᱱᱟ᱾ ᱧᱮᱞᱟᱵᱚᱱ ᱮᱠᱫᱚᱢ ᱱᱚᱣᱟ ᱜᱮᱞᱟᱨᱤ ᱦᱚᱸ ᱯᱷᱩᱞ ᱯᱮᱨᱮᱡ ᱠᱟᱱᱟ, ᱧᱮᱞ ᱫᱟᱲᱮᱭᱟᱜ ᱠᱟᱱᱟ ᱵᱚᱱ᱾ ᱦᱟᱱᱛᱮ ᱵᱚᱱ ᱪᱟᱞᱟᱣ ᱞᱮᱱ ᱜᱮ ᱱᱤᱛᱚᱜ ᱫᱚ᱾ ᱟᱨ ᱱᱚᱣᱟᱴᱟᱜ ᱜᱮᱞᱟᱨᱤ ᱦᱚᱸ ᱧᱮᱞ ᱮᱠᱫᱚᱢ ᱵᱷᱤᱲ ᱠᱟᱱᱟ᱾ ᱱᱚᱣᱟ ᱥᱩᱨ ᱨᱮ ᱜᱮᱞᱟᱨᱤ ᱦᱚᱸ ᱟᱹᱰᱤ ᱮᱠᱫᱚᱢ ᱵᱷᱤᱲ ᱢᱮᱱᱟᱜᱼᱟ, ᱧᱮᱞ ᱢᱟᱵᱚᱱ ᱱᱚᱜᱼᱚᱭ᱾ ᱦᱟᱱᱟᱴᱟᱜ ᱜᱮᱞᱟᱨᱤ ᱦᱚᱸ ᱯᱷᱩᱞ ᱜᱮᱭᱟ, ᱟᱨ ᱦᱟᱱᱟ ᱞᱳᱣᱟᱨ ᱜᱮᱞᱟᱨᱤ ᱦᱚᱸ ᱯᱷᱩᱞ ᱧᱚᱜ ᱧᱮᱞᱚᱜ ᱠᱟᱱᱟ᱾ চেষ্টা করো একটু উপরে যাওয়ার। ও, আরো হচ্ছে নাকি? হ্যাঁ, হ্যাঁ। উহাকেই বলছি, উহাকে তো বেশি ইয়ে করবার ছিল। পাতলা, পাতলা করে আছে নাকি? পাতলা করে। ভালো, মোটামুটি ভালো খেলে। যেটা আগে একটা খেলে, খেলে। ওই একাই ঘাটে দিতেছিল তোমাদের। একাই ঘাটে দিতেছিল। আর ওই ঘাটিওয়ালা। জল যদি থাকতো তাহলে বুঝতে পারতাম। ᱦᱟᱯᱷ ᱴᱟᱭᱤᱢ ᱠᱟᱛᱮ ᱟᱨᱦᱚᱸ ᱱᱤᱛᱚᱜ ᱥᱮᱠᱮᱱᱰ ᱦᱟᱯᱷ ᱨᱮᱱᱟᱜ ᱠᱷᱮᱞᱟ ᱮᱦᱚᱵ ᱮᱱᱟ᱾ ᱚᱱᱟ ᱵᱤᱱ ᱧᱮᱞ ᱫᱟᱲᱮᱭᱟᱜ ᱠᱟᱱᱟ, ᱠᱷᱮᱞᱟ ᱮᱦᱚᱵ ᱠᱟᱱᱟ᱾ ᱛᱮᱦᱮᱧᱟᱜ ᱵᱞᱚᱜ ᱛᱟᱞᱟᱛᱮ ᱢᱤᱫᱴᱮᱱ ᱴᱩᱨᱱᱟᱢᱮᱱᱴ ᱨᱮᱭᱟᱜ ᱡᱷᱟᱞᱟᱠ ᱤᱧ ᱩᱫᱩᱜ ᱟᱫ ᱵᱚᱱᱟ᱾ ᱟᱨ ᱱᱚᱣᱟ ᱴᱩᱨᱱᱟᱢᱮᱱᱴ ᱨᱮᱭᱟᱜ ᱱᱚᱣᱟ ᱵᱷᱤᱰᱤᱭᱳ ᱥᱮ ᱵᱞᱚᱜ ᱧᱮᱞ ᱠᱟᱛᱮ ᱚᱠᱟ ᱞᱮᱠᱟ ᱯᱮ ᱟᱹᱭᱠᱟᱹᱣ ᱠᱮᱫᱟ, ᱟᱯᱮ ᱱᱚᱣᱟ ᱤᱧᱟᱹᱜ ᱤᱱᱵᱚᱠᱥ ᱨᱮ ᱟᱯᱮᱭᱟᱜ ᱠᱚᱢᱮᱱᱴᱥ ᱚᱞ ᱠᱟᱛᱮ ᱵᱟᱲᱟᱭ ᱦᱚᱪᱚᱧ ᱯᱮ᱾ ᱮᱱᱠᱷᱟᱱ ᱫᱚ ᱟᱨᱦᱚᱸ ᱱᱚᱝᱠᱟ ᱜᱮ ᱵᱞᱚᱜ ᱵᱷᱤᱰᱤᱭᱳᱧ ᱟᱹᱜᱩᱭᱟ, ᱱᱟᱱᱟ ᱦᱩᱱᱟᱹᱨ ᱠᱚᱱᱴᱮᱱᱴ ᱤᱫᱤ ᱠᱟᱛᱮ᱾ ᱢᱟ ᱮᱱᱠᱷᱟᱱ ᱱᱚᱝᱠᱟ ᱜᱮ ᱟᱨᱦᱚᱸ ᱫᱟᱨᱟᱭ ᱠᱟᱱ ᱵᱞᱚᱜ ᱥᱮ ᱵᱷᱤᱰᱤᱭᱳ ᱨᱮᱧ ᱡᱚᱲᱟᱣ ᱛᱟᱦᱮᱱ ᱯᱮ, ᱜᱚᱲᱚᱧ ᱯᱮ ᱟᱨ ᱨᱟᱹᱥᱠᱟᱹᱜ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱡᱚᱛᱚ ᱠᱚ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱛᱚ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ᱾